ᱥᱟᱜᱚᱨᱤ ᱨᱮ, ᱜᱟᱰᱟ ᱟᱲᱮ ᱨᱮ, ᱫᱤᱱ ᱜᱮ ᱞᱟᱝ ᱧᱟᱯᱟᱢᱟ ᱱᱚᱫᱤ ᱠᱤᱱᱟᱨᱮ᱾ ᱩᱠᱩ ᱩᱠᱩ ᱛᱮ, ᱫᱟᱱᱟᱝ ᱫᱟᱱᱟᱝ ᱛᱮ, ᱧᱟᱯᱟᱢᱟ ᱞᱟᱝ ᱨᱮ ᱠᱩᱲᱤ ᱱᱚᱫᱤ ᱠᱤᱱᱟᱨᱮ᱾ ᱵᱟᱯᱞᱟ ᱪᱟᱞᱟᱜ ᱦᱚᱲ ᱠᱚ ᱧᱮᱞᱤᱧ, ᱤᱧ ᱫᱚᱧ ᱵᱚᱛᱚᱨᱚᱜᱼᱟ᱾ ᱨᱩᱣᱟᱹᱲ ᱦᱤᱡᱩᱜ ᱞᱟᱡᱟᱣ ᱤᱧ ᱵᱩᱡᱷᱟᱹᱣ, ᱚᱲᱟᱜ ᱨᱮ ᱪᱤᱠᱟᱹᱧ ᱥᱚᱫᱚᱨᱚᱜᱼᱟ᱾ ᱥᱳ ᱯᱷᱟᱭᱱᱟᱞ ᱜᱟᱛᱮ ᱠᱚ ᱵᱷᱤᱰᱤᱭᱳ ᱯᱮ ᱧᱮᱞ ᱠᱮᱫᱟ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮᱫᱟ ᱩᱱᱤ ᱠᱟᱱᱟ ᱨᱟᱡᱩ ᱥᱚᱨᱮᱱ ᱟᱨ ᱜᱩᱰᱤ ᱦᱮᱢᱵᱨᱚᱢ᱾ ᱥᱳ ᱞᱤᱨᱤᱠᱥ ᱠᱟᱜ ᱛᱟᱵᱚᱱᱟ ᱥᱳᱞᱮᱢᱟ ᱢᱟᱨᱟᱱᱰᱤ ᱟᱨ ᱢᱤᱭᱩᱡᱤᱠ ᱠᱟᱜ ᱛᱟᱵᱚᱱᱟ CS brother. Okay, ᱛᱚ ᱦᱤᱨᱳ ᱞᱮᱠᱟ ᱛᱮᱠᱚ ᱠᱟᱹᱢᱤ ᱠᱟᱫᱟ ᱯᱚᱝᱠᱚᱡᱽ ᱥᱚᱨᱮᱱ ᱟᱨ ᱥᱚᱵᱱᱟᱢ ᱴᱩᱰᱩ᱾ ᱥᱳ ᱰᱟᱭᱨᱮᱠᱴᱚᱨ ᱠᱟᱜ ᱛᱟᱵᱚᱱᱟ ᱢᱚᱱᱳᱡᱽ ᱢᱩᱨᱢᱩ ᱟᱨ ᱯᱚᱭᱥᱟ ᱱᱤᱭᱟᱹ ᱵᱷᱤᱰᱤᱭᱳ ᱨᱮ ᱡᱩᱫᱤ ᱯᱮ ᱠᱷᱚᱨᱪᱟ ᱠᱟᱱᱟ ᱯᱚᱨᱤᱛᱳᱥ ᱫᱟᱫᱟ ᱚᱯᱷᱤᱥᱤᱭᱟᱞ᱾ ᱳᱠᱮ, ᱥᱳ ᱮᱰᱤᱴ ᱠᱟᱜ ᱛᱟᱵᱚᱱᱟᱭ ᱠᱮᱢᱮᱨᱟ ᱣᱟᱞᱟ ᱥᱟᱸᱜᱟᱛ ᱟᱨ ᱫᱤᱯᱩ ᱦᱚᱸ ᱠᱮᱢᱮᱨᱟ ᱣᱟᱞᱟ ᱥᱟᱸᱜᱟᱛ ᱜᱮ᱾ ᱟᱨ ᱰᱟᱱᱥ ᱜᱨᱩᱯ ᱢᱮᱱᱟᱜ ᱠᱚᱣᱟ ᱠᱮ ᱵᱟᱦᱟ ᱰᱟᱱᱥ ᱜᱨᱩᱯ᱾ ᱳᱠᱮ, ᱠᱳᱨᱤᱭᱳᱜᱨᱟᱯᱷᱟᱨ ᱠᱟᱜ ᱛᱟᱵᱚᱱᱟᱭ ᱯᱨᱤᱭᱟᱝᱠᱟ ᱥᱚᱨᱮᱱ᱾ ᱳᱠᱮ, ᱛᱚ ᱵᱷᱤᱰᱤᱭᱳ ᱢᱚᱡᱽ ᱜᱮ ᱞᱟᱭᱤᱠ ᱵᱟᱝᱠᱷᱟᱱ ᱰᱤᱥᱞᱟᱭᱤᱠ ᱯᱮ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱚᱱᱟ ᱪᱮᱱᱮᱞ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱳᱠᱮ᱾ ᱜᱚᱨᱤ ᱨᱮ, ᱜᱟᱰᱟ ᱟᱲᱮ ᱨᱮ, ᱫᱤᱱ ᱜᱮ ᱞᱟᱝ ᱧᱟᱯᱟᱢᱟ ᱱᱚᱫᱤ ᱠᱤᱱᱟᱨᱮ᱾ ᱩᱠᱩ ᱩᱠᱩ ᱛᱮ, ᱫᱟᱱᱟᱝ ᱫᱟᱱᱟᱝ ᱛᱮ, ᱧᱟᱯᱟᱢᱟ ᱞᱟᱝ᱾